ᱟᱢ ᱫᱚ ᱵᱟᱹᱧ ᱪᱤᱠᱟᱹ ᱦᱚᱪᱚ ᱟᱢᱟ, ᱮᱠᱫᱚᱢ ᱵᱟᱧᱪᱟᱣ ᱢᱮᱜᱮ ᱡᱟᱦᱟᱸ ᱞᱮᱠᱟᱛᱮ ᱨᱮᱦᱚᱸ᱾ ᱵᱟᱹᱧ ᱪᱤᱠᱟᱹ ᱦᱚᱪᱚ ᱟᱢᱟ ᱭᱟ, ᱵᱟᱧᱪᱟᱣ ᱢᱮᱜᱮᱭᱟᱹᱧ᱾ ᱥᱟᱹᱨᱤᱜᱮ ᱟᱢ ᱫᱚ ᱵᱟᱞᱮ ᱪᱤᱠᱟᱹ ᱦᱚᱪᱚ ᱟᱢᱟ, ᱮᱠᱫᱚᱢ ᱟᱞᱚᱢ ᱪᱤᱱᱛᱟᱹᱭᱟ᱾ ᱟᱢ ᱠᱷᱟᱹᱞᱤ ᱦᱤᱢᱢᱚᱛ ᱫᱚᱦᱚᱭ ᱢᱮᱭᱟ, ᱵᱟᱢ ᱪᱤᱠᱟᱹᱜᱼᱟ᱾ ᱵᱟᱧᱪᱟᱣ ᱤᱧ ᱨᱮᱭᱟᱜ ᱛᱟᱦᱮᱸ ᱞᱮᱱ ᱛᱟᱯᱮ ᱠᱷᱟᱱ ᱱᱤᱛ ᱮᱢᱵᱩᱞᱮᱱᱥ ᱯᱮ ᱯᱷᱳᱱ ᱠᱮᱭᱟ? ᱪᱟᱯᱚ ᱵᱟᱲᱟ ᱤᱫᱤᱭᱟᱠᱚ᱾ ᱟᱨᱮ ᱞᱟᱹᱭᱟᱢ ᱠᱟᱱᱟᱞᱮ ᱥᱮ, ᱟᱢ ᱫᱚ ᱮᱠᱫᱚᱢ ᱵᱟᱞᱮ ᱪᱤᱠᱟᱹ ᱦᱚᱪᱚ ᱟᱢᱟ᱾ ᱪᱟᱯᱚ ᱵᱟᱲᱟ ᱦᱚᱪᱚᱭᱟ, ᱤᱧ ᱫᱚ ᱵᱟᱧᱪᱟᱜ ᱞᱮᱠᱟ ᱫᱚ ᱵᱟᱹᱧ ᱵᱩᱡᱷᱟᱹᱣ ᱫᱟᱭᱟ᱾ ᱱᱮᱭᱟ ᱠᱚᱲᱟ, ᱟᱢ ᱟᱯᱟᱪᱤ RTR 160 ᱨᱮᱭᱟᱜ ᱜᱟᱹᱰᱤ ᱪᱟᱹᱵᱤ ᱱᱟ᱾ ᱱᱤᱛᱚᱜ ᱫᱚ ᱱᱚᱣᱟ ᱫᱚ ᱟᱢ ᱜᱮ ᱪᱟᱹᱞᱩ ᱵᱟᱲᱟᱭ ᱢᱮ᱾ ᱛᱮᱦᱮᱧ ᱠᱷᱚᱱ ᱫᱚ ᱟᱞᱮ ᱚᱲᱟᱜ ᱫᱚ ᱫᱷᱟᱸᱭ ᱫᱷᱟᱸᱭ ᱟᱯᱟᱪᱤᱧ ᱪᱟᱹᱞᱩ ᱟᱫᱮᱨᱟ᱾ ᱟᱨ ᱟᱢ ᱱᱮ ᱯᱚᱸᱫᱟ, iPhone 14 Pro Max 512 GB, ᱛᱤᱦᱤᱧ ᱫᱤᱱ ᱠᱷᱚᱱ ᱫᱚ ᱟᱢ ᱜᱮ ᱱᱚᱣᱟ ᱦᱚᱸ ᱪᱟᱞᱟᱣ ᱢᱮ᱾ ᱟᱨ ᱟᱢ ᱭᱟ, ᱟᱢ ᱫᱚ ᱪᱮᱫ ᱦᱚᱸ ᱵᱟᱝ ᱪᱷᱟᱹᱭ, ᱛᱷᱤᱨ ᱟᱠᱟᱱᱮᱢ᱾ ᱤᱧ ᱫᱚ ᱱᱚᱣᱟ ᱠᱚᱫᱚ ᱪᱮᱫ ᱦᱚᱸ ᱵᱟᱹᱧ ᱠᱩᱥᱤᱭᱟᱜ ᱠᱟᱱᱟ᱾ ᱟᱨ ᱱᱩᱭ ᱫᱚ ᱟᱹᱭᱠᱟᱹᱣᱟᱭ ᱢᱮᱭᱟ, ᱟᱢᱟᱜ ᱢᱩᱪᱟᱹᱫ ᱠᱟᱛᱷᱟ ᱞᱟᱹᱭ ᱛᱟᱢ, ᱪᱮᱫ ᱡᱚᱢ ᱥᱟᱱᱟᱭᱮᱫ ᱢᱮᱭᱟ? ᱤᱧ ᱫᱚ ᱱᱚᱣᱟ ᱠᱚᱫᱚ ᱡᱚᱡᱚᱢ ᱫᱚ ᱵᱟᱝ ᱥᱟᱱᱟᱭᱮᱫᱤᱧᱟ᱾ ᱪᱮᱫ ᱛᱟᱢ, ᱪᱮᱫ? ᱥᱮᱯᱷᱟᱞᱤ, ᱯᱩᱱᱟᱹᱢ, ᱯᱟᱹᱨᱥᱤ, ᱢᱟᱨᱤᱭᱟᱢ ᱟᱨ ᱟᱱᱩ᱾ ᱪᱮᱫ ᱜᱚᱡᱚᱜ ᱞᱟᱦᱟᱨᱮ ᱱᱩᱠᱩ ᱠᱚ ᱵᱷᱤᱰᱤᱭᱳ ᱧᱮᱞ ᱥᱟᱱᱟᱭᱮᱫ ᱢᱮᱭᱟ? ᱵᱷᱤᱰᱤᱭᱳ ᱫᱚ ᱵᱟᱝ, ᱱᱩᱠᱩ ᱠᱚ ᱦᱤᱨᱳᱭᱤᱱ ᱥᱚᱸᱜᱮ ᱵᱟᱯᱞᱟᱜ ᱥᱟᱱᱟᱭᱮᱫᱤᱧᱟ᱾ ᱪᱮᱫ ᱭᱟ? ᱱᱚᱣᱟ ᱫᱚ ᱢᱟᱡᱟᱠ ᱮᱢ ᱵᱩᱡᱷᱟᱹᱣ ᱠᱮᱫᱟ? ᱩᱱᱠᱩ ᱠᱚ ᱵᱟᱯᱞᱟ ᱠᱟᱛᱮᱢ ᱪᱷᱟᱹᱰᱣᱤ ᱠᱟᱠᱚ ᱞᱟᱹᱜᱤᱫ? ᱱᱤᱛ ᱮ ᱜᱚᱡᱚᱜ ᱞᱟᱹᱜᱤᱫ ᱟᱨ ᱩᱱᱠᱩ ᱥᱚᱸᱜᱮ ᱵᱟᱯᱞᱟᱜ ᱥᱟᱱᱟᱭᱮᱫᱮᱭᱟ᱾ ᱮ ᱯᱚᱸᱫᱟ, ᱜᱚᱡᱚᱜ ᱞᱟᱦᱟᱨᱮ ᱤᱧᱟᱹᱜ ᱟᱹᱠᱷᱨᱤ ᱤᱪᱪᱷᱟᱹᱢ ᱯᱩᱨᱟᱹᱣᱮᱫ ᱛᱤᱧ ᱠᱷᱟᱡ, ᱩᱱᱠᱩ ᱥᱚᱸᱜᱮ ᱵᱟᱯᱞᱟ ᱠᱟᱹᱧ ᱢᱮᱭᱟ᱾ ᱱᱟᱜᱟᱫ ᱜᱚᱡ ᱭᱟ, ᱱᱟᱜᱟᱫ ᱜᱚᱡ᱾ ᱟᱢ ᱚᱞ ᱦᱚᱴᱚ ᱠᱟᱜ ᱢᱮ, ᱟᱛᱚᱢ ᱦᱟᱹᱛᱤᱭᱟᱹ, ᱤᱧ ᱡᱮᱞ ᱤᱧ ᱪᱟᱞᱟᱜ ᱠᱟᱱᱟ᱾ ᱮᱱ ᱨᱮᱦᱚᱸ ᱩᱱᱠᱩ ᱠᱚᱫᱚ ᱵᱟᱹᱧ ᱪᱷᱟᱹᱰᱣᱤ ᱦᱚᱪᱚ ᱠᱚᱣᱟ ᱭᱟ᱾ ᱪᱤᱠᱟᱹᱧ ᱜᱚᱡ ᱦᱟᱛᱟᱲᱚᱜᱼᱟ? ᱜᱚᱡᱚᱜ ᱞᱟᱦᱟᱨᱮ ᱢᱤᱫᱴᱮᱡ ᱠᱚᱲᱟ ᱢᱟ ᱪᱮᱫ ᱦᱚᱸ ᱵᱟᱹᱧ ᱮᱢ ᱠᱟᱣᱫᱮ᱾ ᱢᱟᱭᱟ, ᱜᱚᱡ ᱠᱟᱛᱮ ᱵᱟᱫ ᱦᱚᱧ ᱠᱩᱞᱤᱭᱮᱫ ᱢᱮᱭᱟ, ᱪᱮᱫ ᱪᱟᱹᱦᱤ ᱟᱢ ᱫᱚ ᱞᱟᱹᱭ ᱢᱮ᱾ ᱤᱧ ᱫᱩᱧ ᱞᱟᱹᱭᱟᱫ ᱢᱮᱭᱟ ᱥᱮ ᱪᱮᱫ ᱦᱚᱸ ᱵᱟᱝ ᱪᱟᱹᱦᱤ᱾ ᱚ, ᱵᱟᱲᱟᱭ ᱠᱤᱫᱟᱹᱧ ᱮᱸᱰᱮ ᱠᱷᱟᱡ᱾ ᱡᱟᱹᱨᱩᱲ ᱪᱮᱱᱮᱞ ᱯᱟᱥᱣᱟᱨᱰ ᱪᱟᱹᱦᱤ ᱟᱢ ᱫᱚ᱾ ᱵᱟᱝ, ᱵᱟᱝ, ᱤᱧ ᱫᱚ ᱱᱚᱣᱟ ᱠᱚᱫᱚ ᱵᱟᱝ ᱪᱟᱹᱦᱤ᱾ ᱪᱮᱫ ᱮᱲᱮ ᱠᱷᱟᱡ? ᱤᱧ ᱫᱚ ᱟᱢ ᱵᱟᱹᱦᱩ ᱯᱷᱩᱞᱢᱩᱱᱤ ᱦᱤᱧ ᱫᱚᱦᱚᱭᱮᱭᱟ᱾ ᱵᱟᱲᱟᱭᱮᱫ ᱛᱟᱦᱮᱱ ᱜᱮᱭᱟ ᱟᱢ ᱱᱚᱣᱟ ᱜᱮᱢ ᱨᱚᱲᱟ, ᱚᱱᱟ ᱛᱮᱜᱮ ᱪᱮᱫ ᱦᱚᱸ ᱵᱟᱢ ᱠᱷᱚᱡᱚᱜ ᱠᱟᱱ ᱛᱟᱦᱮᱱᱟ᱾